ᱥᱟᱱᱟᱢ ᱠᱚ ᱥᱟᱹᱜᱩᱱ ᱫᱟᱨᱟᱢ᱾ ᱤᱭᱩᱴᱩᱵᱽ ᱯᱟᱦᱴᱟ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱱᱤᱛᱚᱜ ᱫᱚᱵᱚ ᱟᱹᱭᱩᱵ 8:30 ᱵᱟᱡᱟᱜ ᱠᱟᱱᱟ᱾ ᱛᱚ ᱱᱤᱛᱚᱜ ᱡᱟᱦᱟᱸ ᱱᱚᱰᱮ ᱢᱤᱫᱴᱟᱝ ᱚᱱᱚᱬᱦᱮ, ᱡᱟᱦᱟᱸ ᱫᱚ ᱱᱚᱰᱮ ᱯᱮ ᱧᱮᱞ ᱫᱟᱲᱮᱭᱟᱜ ᱠᱟᱱᱟ, ᱩᱭᱦᱟᱹᱨ ᱚᱱᱚᱬᱦᱮ᱾ ᱟᱨ ᱱᱚᱣᱟ ᱚᱱᱚᱬᱦᱮ ᱫᱚ ᱡᱟᱦᱟᱸ ᱛᱷᱟᱢᱵᱱᱮᱞ ᱮᱢ ᱦᱩᱭ ᱠᱟᱱᱟ, ᱛᱚ ᱚᱱᱟ ᱨᱮ ᱯᱮ ᱧᱮᱞ ᱫᱟᱲᱮᱭᱟᱜ ᱠᱟᱱᱟ ᱡᱮ ᱛᱤᱨᱭᱳ ᱛᱮᱛᱟᱝ ᱚᱱᱚᱬᱦᱮ ᱯᱩᱛᱷᱤ ᱠᱷᱚᱱᱟᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱩᱭᱦᱟᱹᱨ, ᱟᱨ ᱚᱱᱚᱬᱦᱤᱭᱟᱹ ᱫᱚ ᱦᱩᱭᱩᱜ ᱠᱟᱱᱟ ᱢᱟᱱᱚᱛᱟᱱ ᱦᱚᱨᱤᱦᱚᱨ ᱦᱟᱸᱥᱫᱟ ᱜᱚᱢᱠᱮ᱾ ᱱᱚᱣᱟ ᱚᱱᱚᱬᱦᱮ ᱛᱮᱦᱮᱧ ᱵᱚᱱ ᱯᱟᱲᱦᱟᱜᱼᱟ, ᱟᱨ ᱚᱱᱟ ᱛᱟᱭᱚᱢ ᱜᱮ ᱱᱚᱣᱟ ᱨᱮᱱᱟᱜ ᱡᱟᱦᱟᱸ ᱥᱟᱨ ᱠᱟᱛᱷᱟ ᱯᱟᱲᱦᱟᱣ ᱯᱟᱲᱦᱟᱣ ᱛᱮ ᱱᱚᱣᱟ ᱨᱮᱵᱚᱱ ᱜᱟᱞᱚᱪᱟ᱾ ᱱᱚᱣᱟ ᱞᱮᱠᱟᱛᱮ ᱱᱟᱣᱟ ᱱᱟᱣᱟ ᱡᱩᱫᱤ ᱥᱟᱵᱟᱫ ᱵᱚᱱ ᱧᱮᱞᱟ, ᱚᱱᱟ ᱨᱮᱱᱟᱜ ᱢᱟᱱᱮ ᱵᱚᱱ ᱵᱟᱰᱟᱭᱟ᱾ ᱦᱮᱸ ᱥᱮ? ᱛᱚ ᱱᱚᱣᱟ ᱚᱱᱚᱬᱦᱮ ᱯᱩᱛᱷᱤ ᱫᱚ ᱠᱤᱱᱛᱩ ᱱᱮᱴ ᱟᱨ ᱥᱮᱴ ᱥᱤᱞᱮᱵᱟᱥ ᱨᱮ ᱡᱟᱦᱟᱸ ᱢᱮᱱᱟᱜ ᱟᱠᱟᱫᱟ, ᱚᱱᱟ ᱞᱮᱠᱟᱛᱮ ᱱᱚᱣᱟ ᱚᱱᱚᱬᱦᱮ ᱯᱩᱛᱷᱤ ᱫᱚ ᱯᱟᱲᱦᱟᱣ ᱦᱩᱭᱩᱜ ᱠᱟᱱᱟ᱾ ᱟᱨ ᱱᱚᱣᱟ ᱪᱷᱟᱰᱟ ᱦᱚᱸ ᱡᱩᱫᱤ ᱵᱚᱱ ᱧᱮᱞᱟ ᱡᱮ ᱮᱴᱟᱜ ᱪᱟᱱᱟᱪ ᱠᱚᱨᱮ ᱨᱮᱦᱚᱸ ᱱᱚᱣᱟ ᱚᱱᱚᱬᱦᱮ ᱯᱩᱛᱷᱤ ᱠᱷᱚᱱᱟᱜ ᱡᱮ ᱮᱴᱟᱜ ᱪᱟᱱᱟᱪ ᱨᱮ ᱱᱚᱣᱟ ᱚᱱᱚᱬᱦᱮ ᱯᱩᱛᱷᱤ ᱠᱷᱚᱱᱟᱜ ᱮᱴᱟᱜ ᱚᱱᱚᱬᱦᱮ ᱠᱚᱦᱚᱸ ᱠᱤᱱᱛᱩ ᱪᱤᱠᱟᱹ ᱟᱠᱟᱱᱟ, ᱪᱟᱱᱟᱪ ᱨᱮ ᱥᱮᱞᱮᱫ ᱢᱮᱱᱟᱜ ᱟᱠᱟᱫᱟ᱾ ᱛᱚ ᱟᱵᱚ ᱫᱚ ᱛᱮᱦᱮᱧ ᱱᱚᱣᱟ ᱚᱱᱚᱬᱦᱮ ᱵᱚᱱ ᱯᱟᱲᱦᱟᱜᱼᱟ ᱟᱨ ᱵᱚᱱ ᱧᱮᱞᱟ ᱚᱠᱟ ᱞᱮᱠᱟᱱ ᱥᱟᱛᱟᱢ ᱪᱮᱛᱟᱱ ᱨᱮ ᱱᱚᱣᱟ ᱚᱱᱚᱬᱦᱮ ᱚᱱᱚᱬᱦᱤᱭᱟᱹᱭ ᱜᱟᱵᱟᱱ ᱟᱠᱟᱫᱟ, ᱦᱮᱸ ᱥᱮ, ᱥᱮ ᱱᱚᱣᱟ ᱚᱱᱚᱬᱦᱮ ᱛᱟᱞᱟᱛᱮ ᱚᱱᱚᱬᱦᱤᱭᱟᱹ ᱫᱚ ᱪᱮᱫ ᱞᱮᱠᱟᱱ ᱥᱟᱸᱫᱮᱥ ᱥᱮ ᱚᱠᱟ ᱞᱮᱠᱟᱱ ᱠᱟᱛᱷᱟ ᱟᱭᱟᱜ ᱚᱱᱛᱚᱨ ᱨᱮ ᱥᱚᱫᱚᱨ ᱟᱠᱟᱫᱟᱭ, ᱚᱱᱚᱬᱦᱮ ᱛᱟᱞᱟᱛᱮ ᱱᱚᱣᱟᱭ ᱥᱚᱫᱚᱨ ᱟᱠᱟᱫᱟ ᱮᱵᱚᱝ ᱟᱵᱚ ᱠᱚ ᱴᱷᱮᱱ ᱱᱚᱣᱟ ᱯᱟᱲᱦᱟᱣ ᱠᱟᱛᱮ ᱵᱚᱱ ᱪᱚᱞᱚ ᱵᱚᱱ ᱧᱮᱞ ᱞᱟᱹᱜᱤᱫ, ᱦᱮᱸ ᱥᱮ᱾ ᱛᱚ ᱱᱚᱣᱟ ᱚᱱᱚᱬᱦᱮ ᱡᱟᱦᱟᱸ ᱵᱚᱱ ᱧᱮᱞ ᱮᱫᱟ ᱡᱮ ᱩᱭᱦᱟᱹᱨ, ᱛᱚ ᱱᱚᱣᱟ ᱚᱱᱚᱬᱦᱮ ᱫᱚ ᱯᱟᱲᱦᱟᱣ ᱵᱚᱱ ᱮᱛᱚᱦᱚᱵ ᱞᱟᱹᱜᱤᱫ᱾ ᱯᱳᱭᱞᱳ ᱛᱷᱟᱨ ᱨᱮ ᱡᱮ ᱪᱮᱫ ᱞᱟᱹᱭᱫᱟᱭ? ᱛᱮᱦᱮᱧ ᱪᱮᱫᱟᱜ ᱪᱚᱝ ᱟᱢᱟᱜ ᱧᱩᱛᱩᱢᱤᱧ ᱠᱮᱫᱼᱟ, ᱦᱮᱸ, ᱥᱮᱫᱟᱭ ᱞᱟᱝ ᱧᱟᱯᱟᱢ ᱞᱮᱱ᱾ ᱵᱟᱦᱟ ᱠᱩᱱᱟᱹᱢᱤ ᱛᱮᱨᱫᱮᱡ ᱢᱟᱨᱥᱟᱞ᱾ ᱫᱷᱤᱨᱤ ᱪᱟᱹᱴᱟᱹᱱᱤ ᱨᱚᱯᱚᱲ ᱠᱷᱟᱨᱥᱟᱞ, ᱟᱢᱟᱜ ᱢᱩᱴᱷᱟᱹᱱ ᱨᱮ ᱯᱟᱱᱛᱮᱭᱮᱫ ᱛᱟᱦᱮᱸᱫ ᱤᱧ᱾ ᱫᱩᱞᱟᱹᱲ, ᱫᱩᱞᱟᱹᱲ, ᱫᱩᱞᱟᱹᱲ ᱟᱨ ᱫᱩᱞᱟᱹᱲ᱾ ᱢᱚᱱ ᱡᱩᱨᱤ ᱢᱮᱱᱟᱜ ᱫᱩᱞᱟᱹᱲ, ᱥᱟᱠᱟᱢ ᱞᱮᱠᱟᱱ ᱥᱟᱹᱲᱤ ᱦᱤᱯᱤᱲᱚᱜ᱾ ᱦᱤᱯᱤᱲᱚᱜ, ᱤᱨᱚᱜ ᱠᱟᱱ ᱛᱟᱦᱮᱸᱫ᱾ ᱜᱟᱛᱮᱭᱟᱜ ᱜᱟᱛᱮ ᱥᱚᱸᱫᱷᱟᱲ ᱫᱤᱜᱚᱭ ᱫᱚᱜᱚᱭ ᱠᱟᱱ ᱛᱟᱦᱮᱸᱫ᱾ ᱤᱧᱟᱹᱜ ᱢᱚᱱ ᱩᱭᱦᱟᱹᱨ ᱦᱩᱫᱤᱥ ᱥᱟᱶ ᱪᱩᱠᱲᱩᱡ ᱨᱤᱧ ᱵᱩᱞ ᱞᱮᱱ ᱛᱟᱦᱮᱸᱫ᱾ ᱟᱥᱟᱲ ᱨᱮᱭᱟᱜ ᱦᱩᱰᱩᱨ ᱜᱩᱰᱜᱩᱰ, ᱵᱤᱡᱽᱞᱤ ᱵᱤᱞᱤᱫ ᱵᱟᱞᱟᱝ, ᱡᱟᱹᱲᱤ ᱨᱤᱯᱷᱤᱨ ᱡᱷᱤᱯᱤᱨ ᱡᱷᱤᱯᱤᱨ, ᱦᱩᱞᱠᱟᱹᱜ ᱦᱟᱞᱟᱭ ᱦᱟᱞᱟᱭ᱾ ᱥᱟᱱᱟᱢ ᱞᱮᱠᱟᱱ ᱟᱲᱟᱝ ᱛᱟᱦᱮᱸᱫ ᱟᱸᱡᱚᱢᱟᱹᱧ ᱟᱢᱟᱜ ᱥᱮᱨᱮᱧ ᱞᱮᱠᱟ᱾ ᱪᱮᱫ ᱪᱮᱫ ᱪᱚᱢ ᱢᱤᱛᱟᱹᱧ ᱞᱟᱹᱜᱤᱫ ᱛᱟᱞᱟ ᱧᱤᱫᱟᱹ ᱦᱟᱹᱯᱩᱫ ᱪᱮᱬᱮ ᱠᱳᱞ ᱟᱠᱟᱫ ᱫᱮᱭᱟ᱾ ᱛᱮᱦᱮᱧ ᱪᱮᱫᱟᱜ ᱪᱚᱝ ᱚᱱᱟ ᱫᱤᱱᱤᱧ ᱩᱭᱦᱟᱹᱨ ᱠᱮᱫᱼᱟ᱾ ᱥᱟᱹᱜᱩᱱ ᱜᱤᱨᱟᱹ ᱜᱟᱹᱴ ᱠᱟᱛᱮᱫ ᱩᱞ ᱰᱷᱟᱹᱨᱣᱟᱹᱜ ᱠᱚ ᱡᱷᱤᱞᱣᱟᱹᱝ ᱞᱟᱜᱼᱟ᱾ ᱦᱮᱸᱥᱮ? ᱛᱚ ᱱᱚᱣᱟ ᱚᱱᱚᱬᱦᱮ ᱫᱚ ᱱᱚᱰᱮ ᱟᱨ ᱢᱮᱱᱟᱜ ᱟᱠᱟᱫ ᱜᱮᱭᱟ᱾ ᱛᱟᱯᱚᱨᱮ ᱪᱮᱫ ᱞᱮᱫᱟᱭ ᱡᱮ ᱯᱚᱛᱟᱢ ᱵᱤᱞᱤ ᱪᱟᱯᱟᱞ ᱠᱟᱛᱮᱫ ᱠᱤᱭᱟᱹ ᱥᱤᱸᱫᱩᱨ ᱠᱚ ᱩᱢᱟᱹᱲ ᱞᱟᱜᱼᱟ᱾ ᱚᱱᱟ ᱫᱤᱱ ᱛᱟᱦᱮᱸ ᱠᱟᱱᱟ ᱛᱤᱱᱟᱹᱜ ᱨᱟᱹᱥᱠᱟᱹ ᱮᱱᱮᱡ ᱥᱮᱨᱮᱧ ᱞᱟᱹᱜᱤᱫ᱾ ᱟᱢ ᱫᱚᱢ ᱛᱟᱦᱮᱸ ᱠᱟᱱᱟ ᱛᱟᱺᱜᱤ ᱛᱟᱲᱟᱜ ᱤᱧᱟᱹᱜ ᱠᱚᱭᱚᱜ ᱦᱚᱨ ᱨᱮ᱾ ᱛᱤᱢᱤᱱᱟᱝ ᱠᱷᱚᱱ ᱪᱚᱝ ᱞᱮᱸᱜᱮᱫ ᱥᱚᱯᱚᱫ ᱟᱴᱟᱯ ᱡᱟᱲᱟᱯ ᱟᱸᱡᱚᱢ ᱞᱟᱹᱜᱤᱫ ᱤᱧᱟᱹᱜ ᱵᱟᱨ ᱠᱟᱛᱷᱟ᱾ ᱛᱤᱢᱤᱱ ᱠᱷᱚᱱ ᱪᱚ ᱛᱟᱦᱮᱸ ᱠᱟᱹᱱᱟᱹᱧ ᱚᱸᱰᱮ, ᱩᱠᱩ ᱨᱮ ᱦᱩᱠᱩ ᱪᱩᱠᱩ, ᱫᱟᱱᱟᱝ ᱨᱮ ᱞᱩᱠᱩᱫ ᱞᱩᱠᱩᱫ, ᱨᱚᱨᱚᱲ ᱞᱟᱹᱜᱤᱫ ᱟᱢ ᱥᱟᱶ ᱵᱟᱨ ᱠᱟᱛᱷᱟ, ᱡᱮ ᱥᱩᱠ ᱛᱮ ᱥᱟᱶᱟᱨ ᱛᱮ ᱛᱟᱦᱮᱱ ᱵᱤᱱ᱾ ᱦᱮᱸ, ᱛᱚ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ᱾ ᱦᱮᱸ ᱥᱮ, ᱱᱚᱰᱮ ᱜᱮ ᱱᱚᱣᱟ ᱚᱱᱚᱬᱦᱮ ᱫᱚ ᱢᱩᱪᱟᱹᱫ ᱠᱟᱱᱟ, ᱟᱵᱚ ᱯᱟᱲᱦᱟᱣ ᱠᱟᱛᱮ ᱵᱚᱱ ᱢᱩᱪᱟᱹᱫ ᱠᱮᱫᱟ᱾ ᱛᱚ ᱡᱟᱦᱟᱸ ᱢᱤᱫᱴᱟᱝ ᱱᱚᱣᱟ ᱚᱱᱚᱬᱦᱮ ᱯᱟᱲᱦᱟᱣ ᱢᱩᱪᱟᱹᱫ ᱠᱟᱛᱮ ᱵᱟᱰᱟᱭ ᱧᱟᱢᱚᱜ ᱠᱟᱱᱟ ᱡᱮ ᱱᱚᱣᱟ ᱫᱚ ᱢᱤᱫᱴᱟᱝ ᱨᱳᱢᱟᱱᱴᱤᱠᱚᱛᱟ ᱚᱱᱚᱬᱦᱤᱭᱟᱹᱣᱟᱜ ᱩᱭᱦᱟᱹᱨ ᱵᱷᱟᱵᱽᱱᱟ, ᱢᱮᱱᱫᱚ ᱫᱩᱞᱟᱹᱲ ᱫᱩᱯᱞᱟᱹᱲ ᱥᱮ ᱫᱩᱞᱟᱹᱲ ᱫᱩᱞᱟᱹᱲᱤᱭᱟᱹ ᱠᱤᱱᱟᱜ ᱠᱟᱛᱷᱟ ᱱᱚᱰᱮ ᱱᱚᱣᱟ ᱚᱱᱚᱬᱦᱮ ᱛᱟᱞᱟᱛᱮᱭ ᱥᱚᱫᱚᱨ ᱟᱠᱟᱫᱟ᱾ ᱯᱳᱭᱞᱳ ᱛᱷᱟᱨ ᱨᱮ ᱪᱮᱫ ᱮ ᱢᱮᱱᱮᱫ ᱠᱟᱱᱟ ᱡᱮ, ᱛᱮᱦᱮᱧ ᱪᱮᱫᱟᱜ ᱪᱚᱝ ᱟᱢᱟᱜ ᱧᱩᱛᱩᱢᱤᱧ ᱪᱮᱫᱼᱟ? ᱢᱮᱱᱫᱚ ᱟᱡᱤᱡ ᱫᱩᱞᱟᱹᱲᱤᱭᱟᱹᱣᱟᱜ ᱧᱩᱛᱩᱢ ᱪᱮᱫᱟᱜ ᱪᱚᱭ ᱧᱩᱢᱮᱫ ᱠᱟᱱᱟ, ᱥᱮᱫᱟᱭ ᱞᱟᱝ ᱧᱟᱯᱟᱢ ᱞᱮᱱ᱾ ᱢᱮᱱᱫᱚ ᱟᱹᱠᱤᱱ ᱥᱮᱫᱟᱭ ᱠᱤᱱ ᱡᱩᱨᱤ ᱜᱟᱛᱮ ᱞᱮᱠᱟ ᱛᱮᱠᱤᱱ ᱛᱟᱦᱮᱸ ᱠᱟᱱᱟ ᱵᱟᱦᱟ ᱠᱩᱱᱟᱹᱢᱤ ᱛᱮᱨᱫᱮᱡ ᱢᱟᱨᱥᱟᱞ ᱨᱮ, ᱡᱟᱦᱟᱸ ᱫᱚ ᱢᱤᱫᱴᱟᱝ ᱱᱚᱝᱠᱟᱱᱟᱜ ᱥᱟᱹᱜᱩᱱ ᱟᱱᱟᱜ ᱫᱤᱱ ᱨᱮ ᱥᱟᱹᱜᱩᱱ ᱟᱱᱟᱜ ᱪᱤᱛᱟᱹᱨ, ᱢᱮᱱᱫᱚ ᱛᱮᱨᱫᱮᱡ ᱢᱟᱨᱥᱟᱞ, ᱡᱟᱦᱟᱸ ᱫᱚ ᱟᱹᱰᱤ ᱢᱚᱡᱽ ᱢᱤᱫᱴᱟᱝ ᱪᱤᱛᱟᱹᱨ, ᱩᱱ ᱚᱠᱛᱚ ᱨᱮᱱᱟᱜ ᱡᱟᱦᱟᱸ ᱜᱷᱚᱴᱚᱱᱟ ᱞᱟᱹᱭᱮᱫ ᱠᱟᱱᱟᱭ᱾ ᱫᱷᱤᱨᱤ ᱪᱟᱹᱴᱟᱹᱱᱤ ᱨᱚᱯᱚᱲ ᱠᱷᱟᱨᱥᱟᱞ, ᱫᱷᱤᱨᱤ ᱪᱟᱹᱴᱟᱹᱱᱤ ᱫᱩᱲᱩᱵ ᱠᱟᱛᱮ ᱠᱤᱱ ᱜᱟᱞᱢᱟᱨᱟᱣᱮᱫ ᱛᱟᱦᱮᱸ ᱠᱟᱱᱟ ᱟᱹᱠᱤᱱᱟᱜ ᱢᱚᱱᱮ ᱚᱱᱛᱚᱨ ᱨᱮᱱᱟᱜ ᱥᱮ ᱥᱚᱦᱟᱜᱽ ᱨᱮᱱᱟᱜ ᱫᱩᱞᱟᱹᱲ ᱨᱮᱱᱟᱜ ᱠᱟᱛᱷᱟ ᱠᱚ᱾ ᱟᱢᱟᱜ ᱢᱩᱴᱷᱟᱹᱱ ᱨᱮ ᱯᱟᱱᱛᱮᱭᱮᱫ ᱛᱟᱦᱮᱸ ᱤᱧ, ᱦᱮᱸ, ᱢᱮᱱᱫᱚ ᱟᱭᱤᱡ ᱡᱩᱨᱤ ᱜᱟᱛᱮᱭᱟᱜ ᱚᱱᱛᱚᱨ ᱨᱮ ᱪᱤᱠᱟᱹᱭᱮᱫ ᱛᱮ ᱢᱩᱴᱷᱟᱹᱱ ᱨᱮ ᱯᱟᱱᱛᱮᱭᱮᱫ ᱛᱟᱦᱮᱸᱫ ᱟᱭ, ᱦᱮᱸ, ᱫᱩᱞᱟᱹᱲ, ᱫᱩᱞᱟᱹᱲ ᱟᱨ ᱫᱩᱞᱟᱹᱲ, ᱢᱮᱱᱫᱚ ᱟᱹᱠᱤᱱ ᱢᱩᱫᱽᱨᱮ ᱟᱹᱠᱤᱱᱟᱜ ᱡᱟᱦᱟᱸ ᱫᱩᱞᱟᱹᱲ, ᱚᱱᱟ ᱫᱩᱞᱟᱹᱲ ᱫᱚ ᱛᱤᱱᱟᱹᱜ ᱜᱟᱹᱦᱤᱨ ᱟᱨ ᱛᱤᱱᱟᱹᱜ ᱥᱤᱵᱤᱞ, ᱥᱮ ᱚᱱᱟ ᱜᱟᱹᱦᱤᱨ, ᱚᱱᱟ ᱫᱩᱞᱟᱹᱲ ᱨᱮ ᱛᱤᱱᱟᱹᱜ ᱥᱟᱹᱨᱤ ᱮᱲᱮ ᱥᱮ ᱯᱟᱹᱛᱭᱟᱹᱣ ᱛᱤᱱᱟᱹᱜ ᱢᱮᱱᱟᱜ ᱟᱠᱟᱫᱟ, ᱚᱱᱟᱜᱤᱧ ᱯᱟᱸᱡᱟ ᱵᱟᱲᱟᱭᱮᱫ ᱛᱟᱦᱮᱸ ᱠᱟᱱᱟ᱾ ᱦᱮᱸᱥᱮ? ᱢᱚᱱ ᱡᱩᱨᱤ ᱢᱮᱱᱟᱜ ᱫᱩᱞᱟᱹᱲ, ᱦᱮᱸ, ᱥᱟᱠᱟᱢ ᱢᱟᱜ ᱞᱮᱠᱟᱱ ᱥᱟᱹᱲᱤ ᱦᱤᱯᱤᱲᱚᱜ ᱤᱨᱚᱜ ᱠᱟᱱ ᱛᱟᱦᱮᱸᱫ᱾ ᱢᱮᱱᱫᱚ ᱟᱭᱤᱡ ᱫᱩᱞᱟᱹᱲᱤᱭᱟᱹ ᱡᱟᱦᱟᱸ ᱥᱟᱹᱲᱤ ᱚᱠᱟ ᱞᱮᱠᱟᱱ ᱨᱚᱝ ᱟᱜ ᱵᱟᱸᱫᱮᱭᱮᱫᱟ, ᱢᱮᱱᱫᱚ ᱦᱟᱹᱨᱭᱟᱹᱲᱟᱜ, ᱢᱮᱱᱫᱚ, ᱦᱮᱸ, ᱪᱤᱠᱟᱹᱜ ᱠᱟᱱᱟ, ᱦᱤᱯᱤᱲᱚᱜ ᱠᱟᱱ ᱛᱟᱦᱮᱸ ᱠᱟᱱᱟ ᱟᱨ ᱚᱱᱟ ᱚᱴᱟᱝᱚᱜ ᱠᱟᱱ ᱛᱟᱦᱮᱸ ᱠᱟᱱᱟ, ᱟᱨ ᱚᱱᱟ ᱥᱟᱹᱲᱤ ᱛᱮᱜᱮ, ᱟᱡ ᱫᱩᱞᱟᱹᱲᱤᱭᱟᱜ ᱥᱟᱹᱲᱤ ᱛᱮᱜᱮ ᱟᱡ ᱦᱚᱸᱭ ᱮᱭᱮᱨᱚᱜ ᱠᱟᱱ ᱞᱮᱠᱟᱭ ᱵᱩᱡᱷᱟᱹᱣᱮᱫ ᱛᱟᱦᱮᱸ ᱠᱟᱱᱟ᱾ ᱜᱟᱛᱮᱭᱟᱜ ᱜᱟᱛᱮ ᱥᱚᱸᱫᱷᱟᱲ ᱫᱤᱸᱜᱚᱭ ᱫᱚᱸᱜᱚᱭ ᱠᱟᱱ ᱛᱟᱦᱮᱸᱫ, ᱟᱨ ᱩᱱᱤᱭᱟᱜ ᱡᱟᱦᱟᱸ ᱥᱚᱸᱫᱷᱟᱲ ᱥᱚ ᱫᱚ ᱠᱤᱱᱛᱩ ᱟᱡ ᱮ ᱧᱟᱢᱮᱫ ᱛᱟᱦᱮᱸ ᱠᱟᱱᱟ ᱩᱱᱤᱭᱟᱜ ᱦᱤᱯᱤᱲ ᱥᱟᱹᱲᱤ ᱚᱴᱟᱝ ᱛᱟᱞᱟᱛᱮ᱾ ᱤᱧᱟᱹᱜ ᱢᱚᱱ ᱩᱭᱦᱟᱹᱨ ᱦᱩᱫᱤᱥ ᱥᱟᱶ ᱪᱩᱠᱲᱩᱡ ᱨᱤᱧ ᱵᱩᱞ ᱞᱮᱱ ᱛᱟᱦᱮᱸᱫ᱾ ᱦᱮᱸᱥᱮ? ᱩᱱᱤᱭᱟᱜ ᱫᱩᱞᱟᱹᱲ ᱨᱮ ᱪᱤᱠᱟᱹᱜ ᱠᱟᱱ ᱛᱟᱦᱮᱸᱫ, ᱩᱱᱩᱢ ᱥᱮ ᱩᱱᱩᱢ ᱰᱩᱵᱩᱡᱚᱜ ᱠᱟᱱ ᱛᱟᱦᱮᱸ ᱠᱟᱱᱟ, ᱥᱮ ᱩᱱᱩᱢ ᱰᱩᱵᱩᱡ ᱫᱚ ᱵᱟᱝ, ᱩᱱᱩᱢ ᱰᱩᱵᱩᱡ ᱠᱟᱛᱮᱫ ᱚᱸᱰᱮ ᱪᱤᱠᱟᱹ ᱫᱩᱞᱟᱹᱲ ᱨᱮ ᱯᱟᱭᱨᱟᱜ ᱠᱟᱱ ᱛᱟᱦᱮᱸ ᱠᱟᱱᱟ, ᱦᱮᱸᱥᱮ᱾ ᱚᱱᱟ ᱫᱚ ᱚᱠᱟ ᱞᱮᱠᱟ, ᱢᱮᱱᱫᱚ ᱟᱭᱟᱜ ᱚᱱᱛᱚᱨ ᱨᱮ ᱩᱱ ᱚᱠᱛᱚ ᱚᱠᱟ ᱞᱮᱠᱟᱱᱟᱜ ᱟᱹᱱᱟᱹᱭᱠᱟᱹᱣ ᱥᱮ ᱚᱱᱩᱵᱷᱩᱛᱤ ᱦᱩᱭᱩᱜ ᱠᱟᱱ ᱛᱟᱦᱮᱸ ᱠᱟᱱᱟ, ᱚᱱᱟ ᱪᱮᱫ ᱠᱟ ᱞᱟᱹᱭᱫᱟᱭ, ᱟᱥᱟᱲ ᱨᱮᱭᱟᱜ ᱦᱩᱰᱩᱨ ᱜᱩᱰᱜᱩᱰ, ᱦᱮᱸᱥᱮ, ᱵᱤᱡᱽᱞᱤ ᱵᱤᱞᱤᱫ ᱵᱟᱞᱟᱝ, ᱡᱟᱹᱲᱤ ᱡᱷᱤᱯᱤᱨ ᱡᱷᱤᱯᱤᱨ ᱡᱷᱤᱯᱤᱨ, ᱦᱩᱞᱠᱟᱹᱜ ᱦᱟᱞᱟᱭ ᱦᱟᱞᱟᱭ, ᱥᱟᱱᱟᱢ ᱞᱮᱠᱟᱱ ᱟᱲᱟᱝ ᱛᱟᱦᱮᱸᱫ ᱟᱸᱡᱚᱢᱟᱹᱧ ᱟᱢᱟᱜ ᱥᱮᱨᱮᱧ ᱞᱮᱠᱟ᱾ ᱢᱮᱱᱫᱚ ᱩᱱᱤᱭᱟᱜ ᱫᱩᱞᱟᱹᱲ ᱨᱮ ᱩᱱᱩᱢ ᱠᱟᱛᱮᱫ ᱯᱟᱭᱨᱟ ᱠᱷᱮᱞᱳᱰᱚᱜ ᱠᱟᱱᱟᱭ, ᱥᱮ ᱚᱱᱟ ᱚᱱᱠᱟ ᱟᱭᱟᱜ ᱢᱚᱱᱮ ᱨᱮ ᱚᱱᱠᱟᱱᱟᱜ ᱨᱟᱹᱥᱠᱟᱹ ᱪᱤᱠᱟᱹ ᱟᱠᱟᱱᱟ, ᱯᱷᱚᱴᱮᱞ ᱟᱠᱟᱱ ᱛᱟᱭᱟ᱾ ᱡᱟᱦᱟᱸ ᱫᱚ ᱪᱤᱠᱟᱹ ᱞᱮᱫᱟ, ᱟᱥᱟᱲ ᱨᱮ ᱚᱠᱟ ᱚᱠᱛᱚ ᱡᱷᱤᱯᱤ ᱡᱷᱤᱯᱤ ᱫᱟᱜ ᱮ ᱡᱟᱹᱲᱤᱭᱮᱫ ᱠᱟᱱᱟ ᱟᱨ ᱦᱩᱰᱩᱨ ᱦᱩᱰᱩᱨᱮ ᱵᱤᱡᱽᱞᱤ ᱵᱟᱞᱟᱝ ᱡᱷᱟᱞᱠᱟᱜ ᱠᱟᱱᱟ, ᱚᱱᱮ ᱚᱱᱠᱟ ᱟᱭᱟᱜ ᱚᱱᱛᱚᱨ ᱨᱮᱦᱚᱸ ᱠᱤᱱᱛᱩ ᱩᱱᱤᱭᱟᱜ ᱫᱩᱞᱟᱹᱲ ᱨᱮᱱᱟᱜ ᱡᱟᱦᱟᱸ ᱵᱟᱜᱟᱱ ᱨᱮ ᱠᱷᱤᱞᱰᱩ ᱮᱱᱮᱡ ᱠᱟᱱᱟᱭ ᱠᱤᱱᱛᱩ ᱵᱚᱛᱚᱨ ᱵᱚᱛᱚᱨ ᱛᱮ᱾ ᱥᱟᱱᱟᱢ ᱞᱮᱠᱟᱱ ᱟᱲᱟᱝ ᱛᱟᱦᱮᱸᱫ ᱟᱸᱡᱚᱢᱟᱹᱧ ᱟᱢᱟᱜ ᱥᱮᱨᱮᱧ ᱞᱮᱠᱟᱜᱮ, ᱢᱮᱱᱫᱚ ᱩᱱᱤ ᱟᱭᱤᱡ ᱫᱩᱞᱟᱹᱲᱤᱭᱟᱹ ᱚᱱᱠᱟᱱ ᱨᱚᱲ ᱠᱚ ᱞᱟᱸᱫᱟ ᱠᱚ ᱥᱟᱱᱟᱢᱟᱜ ᱜᱮ ᱠᱤᱱᱛᱩ ᱥᱮᱨᱮᱧ ᱞᱮᱠᱟᱭ ᱟᱹᱭᱠᱟᱹᱣ ᱛᱟᱦᱮᱸᱫ᱾ ᱢᱮᱱᱫᱚ ᱩᱱᱤᱭᱟᱜ ᱨᱚᱲ ᱨᱮ ᱥᱮ ᱩᱱᱤᱭᱟᱜ ᱨᱚᱲ ᱩᱱᱟᱹᱜ ᱮ ᱟᱯᱱᱟᱨ ᱞᱮᱫ ᱛᱟᱦᱮᱸ ᱠᱟᱱᱟ ᱥᱮᱭ ᱠᱩᱥᱤᱭᱟᱜ ᱛᱟᱦᱮᱸ ᱠᱟᱱᱟ ᱡᱮ ᱩᱱᱤᱭᱟᱜ ᱡᱟᱦᱟᱸ ᱞᱮᱠᱟ ᱜᱮ ᱨᱚᱲ ᱠᱮᱫ, ᱦᱮᱸ, ᱠᱤᱱᱛᱩ ᱥᱮᱨᱮᱧ ᱞᱮᱠᱟ ᱨᱟᱦᱟ ᱟᱛᱮᱫ ᱮ ᱟᱭᱟᱜ ᱞᱩᱛᱩᱨ ᱨᱮᱫᱚ ᱠᱤᱱᱛᱩ ᱛᱟᱨᱠᱮᱜ ᱠᱟᱱ ᱛᱟᱦᱮᱸ ᱠᱟᱱ ᱛᱟᱭᱟ, ᱦᱮᱸ ᱥᱮ, ᱛᱟᱨᱠᱮᱜ ᱠᱟᱱ ᱛᱟᱦᱮᱸᱫ᱾ ᱦᱮᱸ, ᱪᱮᱫ ᱪᱚᱢ ᱢᱤᱛᱟᱹᱧ ᱞᱟᱹᱜᱤᱫ ᱛᱟᱞᱟ ᱧᱤᱫᱟᱹ ᱦᱟᱹᱯᱩᱫ ᱪᱮᱬᱮᱢ ᱠᱳᱞ ᱟᱠᱟᱫᱮᱭᱟ᱾ ᱢᱮᱱᱫᱚ ᱚᱠᱟ ᱞᱮᱠᱟ ᱩᱱᱠᱤᱱᱟᱜ ᱫᱩᱞᱟᱹᱲ ᱥᱟᱹᱜᱟᱹᱭ ᱞᱮᱠᱟᱱ ᱢᱤᱫᱴᱟᱝ ᱡᱟᱦᱟᱸ ᱵᱮᱣᱨᱟ ᱠᱳᱞ ᱞᱮᱠᱟᱱᱟᱜ ᱠᱟᱛᱷᱟ ᱢᱮᱱᱮᱫ ᱠᱟᱱᱟᱭ᱾ ᱢᱮᱱᱫᱚ ᱦᱟᱹᱯᱩᱫ ᱪᱮᱬᱮ ᱡᱟᱦᱟᱸ ᱫᱚ ᱟᱹᱭᱩᱵ ᱛᱚᱨᱟ ᱪᱮᱬᱮ ᱠᱚ ᱪᱤᱠᱟᱹᱜᱼᱟ, ᱩᱰᱟᱹᱝᱚᱜᱼᱟ ᱟᱨ ᱠᱚ ᱟᱠᱚᱣᱟᱜ ᱡᱟᱦᱟᱸ ᱨᱟᱜ ᱛᱮ ᱠᱤᱱᱛᱩ ᱢᱤᱫᱴᱟᱝ ᱵᱟᱨᱛᱟ ᱠᱚ ᱥᱚᱫᱚᱨᱮᱫ ᱠᱟᱱᱟ᱾ ᱛᱚ ᱚᱱᱠᱟ ᱜᱮ ᱞᱟᱹᱭᱮᱫ ᱠᱟᱱᱟᱭ, ᱟᱢ ᱦᱚᱸ ᱡᱟᱹᱱᱤᱡ, ᱢᱮᱱᱫᱚᱭ ᱢᱮᱛᱟᱭ ᱠᱟᱱᱟᱭ ᱫᱩᱞᱟᱹᱲᱤᱭᱟᱹ, ᱡᱮ ᱢᱮᱛᱟᱭ ᱠᱟᱱᱟᱭ, ᱟᱢ ᱦᱚᱸ ᱡᱟᱹᱱᱤᱡ ᱴᱷᱤᱠ ᱚᱱᱠᱟ ᱜᱮ ᱪᱤᱠᱟᱹ ᱛᱟᱞᱟ ᱧᱤᱫᱟᱹ ᱦᱟᱹᱯᱩᱫ ᱪᱮᱬᱮᱢ ᱠᱳᱞ ᱟᱠᱟᱫᱮᱭᱟ ᱤᱧ ᱴᱷᱮᱱ ᱵᱮᱣᱨᱟ ᱥᱮ ᱡᱟᱦᱟᱱᱟᱜ ᱠᱟᱛᱷᱟ ᱞᱟᱹᱞᱟᱹᱭ ᱞᱟᱹᱜᱤᱫ ᱛᱮ᱾ ᱛᱮᱦᱮᱧ ᱪᱮᱫᱟᱜ ᱪᱚ ᱚᱱᱟ ᱫᱤᱱᱤᱧ ᱩᱭᱦᱟᱹᱨ ᱠᱮᱫᱟ, ᱥᱟᱹᱜᱩᱱ ᱜᱤᱨᱟᱹ ᱜᱟᱹᱴ ᱠᱟᱛᱮ ᱩᱞ ᱰᱷᱟᱹᱨᱣᱟᱹᱜ ᱠᱚ ᱡᱷᱤᱞᱟᱹᱝ ᱟᱠᱟᱫᱟ᱾ ᱢᱮᱱᱫᱚ ᱟᱹᱠᱤᱱ ᱢᱩᱫᱽᱨᱮ ᱡᱟᱦᱟᱸ ᱥᱟᱹᱜᱟᱹᱭ, ᱫᱩᱞᱟᱹᱲ ᱥᱟᱹᱜᱟᱹᱭ ᱛᱟᱦᱮᱸ ᱠᱟᱱᱟ, ᱠᱤᱱᱛᱩ ᱚᱱᱟ ᱪᱮᱫ ᱮ ᱧᱮᱞᱮᱫ ᱠᱟᱱᱟ ᱡᱮ ᱥᱟᱹᱜᱩᱱ ᱜᱤᱨᱟᱹ ᱜᱟᱹᱴ ᱠᱟᱛᱮᱫ, ᱢᱮᱱᱫᱚ ᱟᱹᱠᱤᱱᱟᱜ ᱡᱟᱦᱟᱸ ᱵᱟᱯᱞᱟ ᱨᱮᱱᱟᱜ ᱥᱟᱹᱜᱟᱹᱭ, ᱚᱱᱟ ᱫᱚᱠᱤᱱ ᱪᱤᱠᱟᱹ ᱠᱟᱱᱟ? ᱢᱮᱱᱫᱚ ᱵᱟᱯᱟᱜ ᱠᱟᱱ ᱛᱟᱹᱠᱤᱱᱟ᱾ ᱟᱹᱠᱤᱱ ᱡᱟᱦᱟᱸ ᱫᱩᱞᱟᱹᱲ ᱨᱮ ᱡᱟᱦᱟᱸ ᱛᱤᱱ ᱫᱤᱱᱟᱹᱢ ᱠᱤᱱ ᱛᱟᱦᱮᱸ ᱠᱟᱱᱟ, ᱛᱚ ᱚᱱᱟ ᱫᱩᱞᱟᱹᱲ ᱪᱤᱠᱟᱹ ᱠᱟᱱᱟ ᱡᱮ ᱟᱹᱠᱤᱱ ᱢᱩᱫᱽᱨᱮ ᱟᱹᱠᱤᱱ ᱠᱷᱚᱱᱟᱜ ᱠᱤᱱ ᱪᱤᱠᱟᱹ ᱠᱟᱱᱟ, ᱪᱷᱟᱰᱟᱣ ᱠᱟᱱᱟ ᱠᱤᱱ, ᱥᱟᱦᱟ ᱠᱟᱱᱟ, ᱦᱮᱸ ᱥᱮ? ᱚᱱᱟ ᱜᱮ ᱛᱮᱦᱮᱧ ᱪᱤᱠᱟᱹᱭᱮᱫᱟ, ᱚᱱᱟ ᱫᱚ ᱚᱱᱟ ᱟᱹᱠᱤᱱᱟᱜ ᱡᱟᱦᱟᱸ ᱥᱟᱹᱜᱟᱹᱭ ᱛᱟᱦᱮᱸ ᱠᱟᱱᱟ, ᱚᱸᱰᱮ ᱠᱷᱚᱱ ᱠᱤᱱ ᱪᱷᱟᱯᱟᱰᱟ ᱠᱟᱛᱮᱫ ᱥᱮ ᱚᱪᱚᱜ ᱠᱟᱛᱮᱫ, ᱚᱱᱟ ᱪᱤᱠᱟᱹ ᱠᱟᱱᱟ ᱠᱤ ᱪᱮᱫ ᱱᱚᱰᱮ ᱧᱮᱞᱮᱫ ᱠᱟᱱᱟᱭ ᱡᱮ ᱥᱟᱹᱜᱩᱱ ᱜᱤᱨᱟᱹ ᱜᱟᱹᱴ ᱠᱟᱛᱮᱫ ᱩᱞ ᱰᱷᱟᱹᱨᱣᱟᱹᱜ ᱠᱚ ᱡᱷᱤᱞᱣᱟᱹᱝ ᱞᱟᱜᱼᱟ, ᱦᱮᱸ ᱥᱮ? ᱡᱟᱦᱟᱸ ᱫᱚ ᱥᱟᱹᱜᱩᱱ ᱜᱤᱨᱟᱹ ᱜᱟᱹᱴ ᱯᱚᱨᱮ ᱟᱛᱳ ᱨᱮᱱᱟᱜ ᱡᱟᱦᱟᱸ ᱥᱟᱹᱜᱩᱱ ᱵᱟᱯᱞᱟ, ᱦᱮᱸ, ᱡᱟᱦᱟᱸ ᱫᱚ ᱱᱮᱛᱟᱨ ᱫᱚ ᱦᱚᱭᱛᱳ ᱵᱟᱨᱥᱤᱧ ᱥᱮ ᱯᱮ ᱢᱟᱦᱟ ᱵᱟᱯᱞᱟ ᱚᱲᱟᱜ ᱵᱚᱱ ᱢᱟᱱᱟᱣ ᱵᱟᱛᱟᱣᱮᱫ ᱠᱟᱱ ᱠᱟᱱᱟ, ᱢᱟᱱᱟᱣ ᱵᱟᱛᱟᱣ ᱥᱮ ᱥᱮᱨᱣᱟ ᱞᱮᱠᱟᱛᱮ ᱱᱤᱛᱚᱜ ᱦᱚᱸ ᱡᱤᱭᱟᱹᱲ ᱢᱮᱱᱟᱜ ᱟᱠᱟᱫᱟ᱾ ᱢᱮᱱᱠᱷᱟᱱ ᱥᱮᱫᱟᱭ ᱫᱚ ᱢᱤᱫᱴᱟᱝ ᱥᱟᱹᱜᱩᱱ ᱵᱟᱯᱞᱟ ᱢᱟᱱᱮ ᱢᱚᱬᱮ ᱛᱩᱨᱩᱭ ᱢᱟᱦᱟ ᱨᱮᱱᱟᱜ ᱢᱤᱫᱴᱟᱝ ᱟᱭᱳᱡᱚᱱ ᱥᱮ ᱥᱟᱹᱛ ᱥᱟᱯᱲᱟᱣ ᱨᱮᱱᱟᱜ ᱜᱷᱚᱴᱚᱱᱟ ᱛᱟᱦᱮᱸ ᱠᱟᱱᱟ, ᱦᱮᱸ ᱥᱮ? ᱛᱚ ᱚᱱᱟ ᱞᱮᱠᱟᱛᱮ ᱱᱚᱰᱮ ᱞᱟᱹᱭ ᱫᱟᱭ ᱩᱞ ᱰᱷᱟᱹᱨᱣᱟᱹᱜ ᱡᱟᱦᱟᱸ ᱠᱚ ᱰᱷᱤᱞᱣᱟᱹᱝ ᱟᱠᱟᱫᱟ, ᱚᱱᱟᱭ ᱞᱟᱹᱭ ᱮᱫᱟ᱾ ᱛᱟᱯᱚᱨᱮ ᱞᱟᱹᱭ ᱫᱟᱭ ᱯᱚᱛᱟᱢ ᱵᱤᱞᱤ ᱪᱟᱯᱟᱞ ᱠᱟᱛᱮᱫ ᱠᱤᱭᱟᱹ ᱥᱤᱸᱫᱩᱨ ᱠᱚ ᱩᱢᱟᱹᱲ ᱞᱟᱜᱼᱟ, ᱦᱮᱸ ᱥᱮ? ᱯᱚᱛᱟᱢ ᱵᱤᱞᱤ, ᱱᱚᱰᱮ ᱫᱚ ᱠᱤᱱᱛᱩ ᱵᱷᱮᱱᱛᱟ ᱠᱟᱛᱷᱟ ᱠᱟᱱᱟ ᱱᱚᱣᱟ, ᱯᱚᱛᱟᱢ ᱵᱤᱞᱤ ᱪᱟᱯᱟᱞ ᱠᱟᱛᱮᱫ ᱠᱤᱭᱟᱹ ᱥᱤᱸᱫᱩᱨ ᱠᱚ ᱩᱢᱟᱹᱲ ᱞᱟᱜᱼᱟ᱾ ᱚᱱᱟ ᱫᱤᱱ ᱛᱟᱦᱮᱸ ᱠᱟᱱᱟ ᱛᱤᱱᱟᱹᱜ ᱨᱟᱹᱥᱠᱟᱹ ᱮᱱᱮᱡ ᱥᱮᱨᱮᱧ ᱞᱟᱹᱜᱤᱫ᱾ ᱠᱤᱱᱛᱩ ᱟᱵᱚ ᱥᱟᱱᱟᱢ ᱠᱚᱵᱚᱱ ᱵᱟᱰᱟᱭᱟ ᱡᱮ ᱢᱤᱫᱴᱟᱝ ᱵᱟᱯᱞᱟ, ᱥᱟᱨ ᱥᱟᱹᱜᱩᱱ ᱵᱟᱯᱞᱟ ᱢᱟᱱᱮ ᱟᱛᱳ ᱦᱚᱲᱟᱜ ᱥᱟᱶᱛᱮ ᱯᱮᱲᱟ ᱯᱟᱹᱲᱦᱟᱹ ᱠᱚᱣᱟᱜ, ᱦᱮᱸ, ᱚᱱᱟ ᱯᱟᱲᱟ ᱯᱩᱲᱥᱤ ᱨᱮᱱ, ᱟᱛᱳ ᱨᱮᱱ ᱠᱚᱲᱟ ᱠᱚᱣᱟᱜ ᱢᱤᱫᱴᱟᱝ ᱫᱚᱝ ᱮᱱᱮᱡ ᱨᱮᱱᱟᱜ ᱢᱤᱫᱴᱟᱝ ᱡᱟᱦᱟᱸ ᱨᱟᱹᱥᱠᱟᱹ ᱨᱚᱢᱚᱡᱽ, ᱦᱮᱸ ᱥᱮ, ᱢᱤᱫᱴᱟᱝ ᱟᱠᱷᱲᱟ ᱛᱮᱭᱟᱨᱚᱜᱼᱟ᱾ ᱚᱱᱟ ᱞᱮᱠᱟᱛᱮ ᱰᱟᱺᱜᱩᱣᱟᱹ ᱠᱚᱲᱟ ᱠᱩᱲᱤ ᱟᱠᱚᱣᱟᱜ ᱢᱚᱱᱮ ᱨᱮᱱᱟᱜ ᱥᱮ ᱫᱩᱞᱟᱹᱲ ᱞᱮᱠᱟᱱᱟᱜ ᱡᱟᱦᱟᱸ ᱥᱟᱹᱜᱟᱹᱭ ᱠᱟᱛᱷᱟ ᱠᱚ ᱪᱤᱠᱟᱹᱭᱮᱫ ᱠᱟᱱᱟ, ᱚᱱᱟ ᱟᱠᱷᱲᱟ ᱨᱮᱠᱚ ᱥᱮᱨᱮᱧ ᱛᱟᱞᱟ ᱛᱮᱠᱚ ᱫᱩᱞᱟᱹᱲ ᱫᱩᱞᱟᱹᱲᱤᱭᱟᱹ ᱠᱟᱛᱷᱟ ᱠᱚᱠᱚ ᱨᱚᱯᱚᱲᱮᱫ ᱠᱟᱱᱟ᱾ ᱚᱱᱟ ᱞᱮᱠᱟᱛᱮ ᱟᱹᱰᱤ ᱨᱚᱢᱚᱡᱽ ᱥᱮ ᱡᱟᱠ ᱡᱚᱢᱚᱠ ᱠᱟᱛᱮ ᱡᱟᱦᱟᱸ ᱵᱟᱯᱞᱟ ᱫᱚᱝ ᱮᱱᱮᱡ ᱠᱚ ᱦᱩᱭᱩᱜ ᱠᱟᱱ ᱛᱟᱦᱮᱸ ᱠᱟᱱᱟ, ᱱᱚᱰᱮ ᱚᱱᱟᱜᱮ ᱞᱟᱹᱭᱮᱫ ᱠᱟᱱᱟᱭ, ᱮᱱᱮᱡ ᱥᱮᱨᱮᱧ ᱞᱟᱹᱜᱤᱫ᱾ ᱟᱢ ᱫᱚᱢ ᱛᱟᱦᱮᱸ ᱠᱟᱱᱟ ᱛᱟᱺᱜᱤ ᱛᱟᱲᱟᱜ ᱤᱧᱟᱹᱜ ᱠᱚᱭᱚᱜ ᱦᱚᱨ ᱨᱮ, ᱛᱤᱢᱤᱱᱟᱝ ᱠᱷᱚᱱ ᱪᱚᱝ ᱞᱮᱜᱮᱫ ᱥᱚᱯᱚᱫ, ᱦᱮᱸ ᱥᱮ? ᱱᱚᱰᱮ ᱟᱹᱰᱤ ᱫᱩᱞᱟᱹᱲᱤᱭᱟᱹ ᱡᱟᱦᱟᱸ ᱛᱟᱺᱜᱤ ᱛᱟᱲᱟᱜ, ᱚᱸᱰᱮ ᱩᱱᱤ ᱦᱚᱸᱭ ᱛᱟᱦᱮᱸ ᱠᱟᱱᱟ᱾ ᱢᱮᱱᱠᱷᱟᱱ ᱟᱴᱟᱯ ᱡᱟᱲᱟᱯ ᱟᱸᱡᱚᱢ ᱞᱟᱹᱜᱤᱫ ᱤᱧᱟᱹᱜ ᱵᱟᱨ ᱠᱟᱛᱷᱟ᱾ ᱛᱤᱢᱤᱱ ᱠᱷᱚᱱ ᱪᱚ ᱛᱟᱦᱮᱸ ᱠᱟᱱᱟᱧ ᱚᱸᱰᱮ, ᱩᱠᱩᱨᱮ ᱦᱟᱹᱠᱩᱨᱮ ᱦᱩᱠᱩᱨᱮ ᱪᱩᱠᱩ, ᱫᱟᱱᱟᱝ ᱨᱮ ᱞᱩᱠᱩᱫ ᱞᱩᱠᱩᱫ, ᱨᱚᱯᱚᱲ ᱞᱟᱹᱜᱤᱫ ᱟᱢ ᱥᱟᱶ ᱵᱟᱨ ᱠᱟᱛᱷᱟ, ᱡᱮ ᱥᱩᱠ ᱛᱮ ᱥᱟᱶᱟᱨ ᱛᱮ ᱛᱟᱦᱮᱱ ᱵᱤᱱ᱾ ᱢᱮᱱᱫᱚ ᱢᱩᱪᱟᱹᱫ ᱨᱮ ᱡᱟᱦᱟᱸ ᱱᱚᱣᱟ ᱠᱟᱛᱷᱟᱭ ᱢᱮᱱᱮᱫ ᱠᱟᱱᱟ, ᱢᱮᱱᱫᱚ ᱩᱱᱤ ᱫᱚ ᱟᱭᱟᱜ ᱟᱡ ᱪᱷᱟᱰᱟ ᱠᱟᱛᱮᱫ ᱥᱮ ᱟᱹᱠᱤᱱᱟᱜ ᱡᱟᱦᱟᱸ ᱫᱩᱞᱟᱹᱲ ᱥᱟᱹᱜᱟᱹᱭ ᱛᱚᱯᱟᱜ ᱠᱟᱛᱮᱫ ᱩᱱᱤ ᱫᱚ ᱮᱴᱟᱜ ᱨᱮ ᱵᱟᱯᱞᱟ ᱠᱟᱛᱮᱫ ᱟᱭᱟᱜ ᱡᱤᱭᱚᱱ ᱨᱮᱱᱟᱜ ᱡᱟᱦᱟᱸ ᱮᱛᱚᱦᱚᱵ ᱥᱮ ᱥᱚᱝᱥᱟᱨ ᱜᱷᱟᱨᱚᱸᱡᱽ ᱨᱮᱱᱟᱜ ᱮᱛᱚᱦᱚᱵ ᱡᱟᱦᱟᱸ ᱛᱷᱩᱢ ᱥᱮ ᱟᱥᱤᱥ ᱮᱢ ᱞᱟᱹᱜᱤᱫ ᱛᱮ ᱚᱸᱰᱮᱭ ᱛᱟᱺᱜᱤ ᱛᱟᱲᱟᱜ ᱛᱟᱦᱮᱸ ᱠᱟᱱᱟᱭ, ᱥᱮ ᱩᱱᱤ ᱥᱟᱞᱟᱜ ᱟᱭᱤᱡ ᱢᱟᱨᱮ ᱫᱩᱞᱟᱹᱲᱤᱭᱟᱹ ᱥᱟᱞᱟᱜ ᱚᱱᱟ ᱵᱟᱨ ᱠᱟᱛᱷᱟ ᱨᱚᱲ ᱞᱟᱹᱜᱤᱫ ᱛᱮ ᱛᱤᱱᱟᱹᱜ ᱩᱠᱩ ᱫᱟᱱᱟᱝ, ᱛᱤᱱᱟᱹᱜ ᱵᱚᱛᱚᱨ ᱵᱚᱛᱚᱨ, ᱟᱨ ᱞᱩᱠᱩᱫ ᱞᱩᱠᱩᱫ ᱩᱠᱩ ᱩᱠᱩ ᱫᱟᱱᱟᱝ ᱨᱮ ᱦᱟᱸᱰᱮ ᱱᱟᱰᱮ ᱛᱤᱨᱮ ᱦᱤᱡᱩᱜᱼᱟᱭ ᱛᱤᱨᱮ ᱵᱟᱝ, ᱩᱱᱤ ᱥᱟᱶᱛᱮ ᱤᱧ ᱛᱤᱨᱤᱧ ᱨᱚᱯᱚᱲ ᱫᱟᱲᱮᱭᱟᱜᱼᱟ, ᱥᱮ ᱩᱱᱤ ᱥᱟᱶᱛᱮ ᱤᱧ ᱛᱤᱨᱤᱧ ᱜᱟᱞᱢᱟᱨᱟᱣ ᱫᱟᱲᱮᱭᱟᱜᱼᱟ, ᱩᱱᱤ ᱥᱟᱶᱛᱮ ᱤᱧᱟᱹᱜ ᱛᱤᱨᱮ ᱢᱮᱫ ᱢᱮᱫ ᱨᱚᱯᱚᱲ ᱥᱮ ᱥᱟᱢᱟᱝ ᱥᱟᱢᱟᱝ ᱧᱟᱯᱟᱢ ᱠᱟᱛᱮᱫ ᱨᱚᱯᱚᱲ ᱥᱮ ᱠᱩᱞᱤ, ᱱᱚᱣᱟ ᱤᱧᱤᱧ ᱢᱮᱱ ᱫᱟᱲᱮᱭᱟᱭᱟ᱾ ᱚᱱᱟ ᱞᱟᱹᱜᱤᱫ ᱛᱮ ᱱᱚᱰᱮ ᱟᱹᱰᱤ ᱩᱭᱦᱟᱹᱨ ᱥᱮ ᱪᱤᱱᱛᱟᱹ ᱵᱷᱟᱵᱽᱱᱟ ᱨᱮ ᱛᱟᱦᱮᱸ ᱠᱟᱛᱮ ᱩᱱᱤ ᱥᱟᱶᱛᱮ ᱧᱟᱯᱟᱢ ᱨᱮᱱᱟᱜ ᱮ ᱨᱤᱠᱟᱹ ᱟᱠᱟᱫᱟ ᱟᱨ ᱠᱩᱨᱩᱢᱩᱴᱩ ᱟᱠᱟᱫᱟᱭ᱾ ᱛᱚ ᱱᱚᱰᱮ ᱯᱟᱨᱚᱢ ᱟᱠᱟᱱ ᱫᱤᱱ ᱨᱮᱱᱟᱜ ᱡᱟᱦᱟᱸ ᱠᱟᱛᱷᱟ ᱠᱤᱱᱛᱩ ᱱᱚᱰᱮ ᱩᱭᱦᱟᱹᱨᱮᱫ ᱠᱟᱱᱟᱭ, ᱚᱱᱟ ᱩᱭᱦᱟᱹᱨ ᱨᱮᱱᱟᱜ ᱠᱟᱛᱷᱟ ᱜᱮ ᱱᱚᱣᱟ ᱚᱱᱚᱬᱦᱮ ᱛᱟᱞᱟᱛᱮ ᱚᱱᱚᱬᱦᱤᱭᱟᱹ ᱱᱚᱰᱮ ᱫᱩᱞᱟᱹᱲᱤᱭᱟᱹᱣᱟᱜ ᱠᱟᱛᱷᱟ ᱠᱤᱱᱛᱩ ᱟᱹᱰᱤ ᱢᱚᱡᱽ ᱛᱟᱞᱟᱛᱮ, ᱢᱚᱡᱽ ᱜᱮ ᱥᱮ ᱟᱹᱰᱤ ᱜᱟᱹᱦᱤᱨ ᱟᱛᱮᱫ ᱟᱭᱟᱜ ᱚᱱᱛᱚᱨ ᱨᱮᱱᱟᱜ ᱡᱟᱦᱟᱸ ᱞᱮᱠᱟᱱ ᱟᱹᱱᱟᱹᱭᱠᱟᱹᱣ ᱱᱚᱣᱟ ᱚᱱᱚᱬᱦᱮ ᱛᱟᱞᱟᱛᱮ ᱚᱱᱚᱬᱦᱤᱭᱟᱹ ᱟᱹᱰᱤ ᱢᱚᱡᱽ ᱮ ᱥᱚᱫᱚᱨ ᱟᱠᱟᱫᱟ᱾ ᱦᱮᱸ ᱥᱮ? ᱛᱚ ᱱᱚᱝᱠᱟᱱᱟᱜ ᱢᱤᱫᱴᱟᱝ ᱚᱱᱚᱬᱦᱤᱭᱟᱹ ᱠᱟᱱᱟ, ᱚᱱᱚᱬᱦᱮ ᱠᱟᱱᱟ, ᱡᱟᱦᱟᱸ ᱫᱚ ᱢᱤᱫᱴᱟᱝ ᱢᱚᱱᱮ ᱦᱩᱭᱩᱜ ᱠᱟᱱᱟ ᱚᱱᱚᱬᱦᱤᱭᱟᱹ ᱡᱟᱦᱟᱸ ᱦᱚᱨᱤᱦᱚᱨ ᱦᱟᱸᱥᱫᱟ ᱜᱚᱢᱠᱮ ᱠᱟᱱᱟ, ᱩᱱᱤ ᱦᱚᱸ ᱵᱟᱝ ᱫᱚ ᱱᱚᱝᱠᱟᱱᱟᱜ ᱥᱟᱹᱨᱤᱱ ᱜᱷᱚᱴᱚᱱᱟ ᱧᱮᱞ ᱠᱟᱛᱮᱫ ᱥᱮ ᱟᱭᱟᱜ ᱢᱚᱱᱮᱨᱮ ᱚᱱᱠᱟᱱᱟᱜ ᱩᱭᱦᱟᱹᱨ ᱵᱷᱟᱵᱽᱱᱟ ᱥᱮ ᱟᱭᱟᱜ ᱡᱟᱦᱟᱸ ᱥᱤᱨᱡᱚᱱ ᱫᱟᱲᱮ ᱛᱮ ᱱᱚᱝᱠᱟᱱᱟᱜ ᱡᱟᱦᱟᱸ ᱚᱱᱚᱬᱦᱮ ᱮ ᱯᱷᱩᱴᱟᱹᱣ ᱨᱟᱠᱟᱵ ᱟᱠᱟᱫᱟ, ᱢᱤᱫᱴᱟᱝ ᱢᱟᱹᱱᱢᱤ ᱢᱮᱱᱫᱚ ᱢᱤᱫᱴᱟᱝ ᱫᱩᱞᱟᱹᱲ ᱫᱩᱞᱟᱹᱲᱤᱭᱟᱹ ᱠᱤᱱᱟᱜ ᱡᱟᱦᱟᱸ ᱪᱤᱛᱟᱹᱨ, ᱚᱱᱟ ᱫᱚ ᱠᱤᱱᱛᱩ ᱟᱭᱟᱜ ᱱᱚᱱᱚᱞ ᱛᱮ ᱟᱹᱰᱤ ᱢᱚᱡᱽ ᱮ ᱜᱟᱵᱟᱱ ᱟᱠᱟᱫᱟ᱾ ᱦᱮᱸ ᱥᱮ? ᱛᱚ ᱱᱚᱣᱟ ᱞᱮᱠᱟᱛᱮ ᱱᱚᱣᱟ ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ᱾ ᱛᱚ ᱱᱚᱣᱟ ᱚᱱᱚᱬᱦᱮ ᱵᱚᱱ ᱯᱟᱲᱦᱟᱣ ᱠᱮᱫᱟ᱾ ᱛᱚ ᱱᱚᱣᱟ ᱞᱮᱠᱟᱛᱮ ᱡᱩᱫᱤ ᱱᱚᱰᱮ ᱵᱚᱱ ᱧᱮᱞᱟ ᱡᱮ ᱱᱚᱣᱟ ᱚᱱᱚᱬᱦᱮ ᱨᱮᱱᱟᱜ ᱡᱟᱦᱟᱸ ᱠᱚ ᱱᱟᱣᱟ ᱱᱟᱣᱟ ᱥᱟᱵᱟᱫ, ᱦᱮᱸ, ᱛᱚ ᱱᱚᱰᱮ ᱠᱷᱩᱵ ᱮᱠᱴᱟ ᱚᱱᱠᱟᱱᱟᱜ ᱱᱟᱣᱟ ᱥᱟᱵᱟᱫ ᱫᱚ ᱵᱟᱹᱱᱩᱜ ᱟᱠᱟᱫᱟ᱾ ᱛᱚ ᱡᱚᱛᱚ ᱨᱮᱦᱚᱸ ᱡᱩᱫᱤ ᱱᱚᱰᱮ ᱵᱚᱱ ᱧᱮᱞᱟᱜ ᱜᱮ, ᱱᱚᱰᱮ ᱡᱩᱫᱤ ᱵᱚᱱ ᱞᱟᱹᱭᱟ ᱡᱮ ᱪᱟᱹᱴᱟᱹᱱᱤ ᱠᱷᱟᱨᱥᱟᱞ, ᱢᱟᱱᱮ ᱟᱹᱠᱤᱱᱟᱜ ᱠᱷᱟᱨᱥᱟᱞ ᱢᱮᱱ ᱫᱚ ᱦᱩᱭᱩᱜ ᱠᱟᱱᱟ ᱟᱹᱠᱤᱱᱟᱜ ᱡᱟᱦᱟᱸ ᱫᱚ ᱠᱷᱟᱥ ᱠᱟᱛᱷᱟ ᱠᱚ, ᱥᱮ ᱟᱹᱠᱤᱱᱟᱜ ᱚᱱᱛᱚᱨ ᱨᱮᱱᱟᱜ ᱡᱟᱦᱟᱸ ᱞᱟᱹᱠᱛᱤᱭᱟᱱᱟᱜ ᱠᱟᱛᱷᱟ ᱠᱚ, ᱦᱮᱸ, ᱟᱹᱠᱤᱱ ᱱᱚᱰᱮ ᱡᱩᱨᱤᱯᱟᱹᱨᱤ ᱜᱟᱛᱮ ᱞᱮᱠᱟᱛᱮ ᱟᱹᱠᱤᱱᱟᱜ ᱚᱸᱰᱮ ᱟᱹᱠᱤᱱᱟᱜ ᱢᱚᱱᱮ ᱨᱮᱱᱟᱜ ᱚᱱᱛᱚᱨ ᱠᱟᱛᱷᱟ ᱠᱤᱱ ᱜᱟᱞᱢᱟᱨᱟᱣᱮᱫ ᱛᱟᱦᱮᱸ ᱠᱟᱱᱟ᱾ ᱤᱱᱟᱹ ᱯᱚᱨ ᱡᱩᱫᱤ ᱵᱚᱱ ᱧᱮᱞᱟ ᱱᱚᱰᱮ ᱡᱮ ᱦᱤᱯᱤᱲᱚᱜ ᱢᱮᱱᱫᱚ ᱡᱟᱦᱟᱸ ᱫᱚ ᱚᱱᱟ ᱦᱚᱭᱛᱮ ᱟᱧᱪᱟᱨ ᱥᱟᱹᱲᱤ, ᱦᱮᱸ, ᱚᱱᱟ ᱡᱟᱦᱟᱸ ᱫᱚ ᱚᱴᱟᱝᱚᱜ ᱠᱟᱱᱟ, ᱚᱱᱟᱜᱮ ᱱᱚᱰᱮ ᱫᱚ ᱦᱤᱯᱤᱲᱚᱜ ᱢᱮᱱᱛᱮᱭ ᱞᱟᱹᱭᱮᱫ ᱠᱟᱱᱟ᱾ ᱤᱱᱟᱹ ᱯᱚᱨᱮ ᱤᱨᱚᱜ ᱠᱟᱱ ᱛᱟᱦᱮᱸ ᱠᱟᱱᱟ, ᱢᱮᱱᱫᱚ ᱡᱟᱦᱟᱸ ᱫᱚ ᱮᱭᱮᱨ ᱵᱚᱱ ᱢᱮᱛᱟᱜ ᱠᱟᱱᱟ, ᱦᱮᱸ ᱥᱮ, ᱮᱣᱮᱨᱚᱜ ᱞᱮᱠᱟ ᱚᱱᱟ ᱦᱤᱯᱤᱲᱚᱜ ᱟᱧᱪᱟᱨ ᱨᱮᱱᱟᱜ ᱡᱟᱦᱟᱸ ᱥᱟᱹᱲᱤ ᱨᱮᱱᱟᱜ ᱡᱟᱦᱟᱸ ᱟᱧᱪᱟᱨ ᱛᱮ ᱦᱤᱯᱤᱲᱚᱜ ᱠᱟᱱ ᱛᱟᱦᱮᱸ, ᱚᱱᱟᱛᱮ ᱩᱱᱤ ᱫᱩᱞᱟᱹᱲᱤᱭᱟᱹ ᱡᱟᱦᱟᱸᱭ ᱮᱣᱮᱨᱮᱫ ᱠᱟᱱ ᱞᱮᱠᱟ ᱥᱮ ᱮᱣᱮᱨᱚᱜ ᱡᱟᱦᱟᱸ ᱵᱚᱱ ᱞᱟᱹᱭᱮᱫ ᱠᱟᱱᱟ, ᱮᱣᱮᱨ, ᱚᱱᱟ ᱵᱩᱡᱷᱟᱹᱜᱚᱜ ᱠᱟᱱᱟ, ᱦᱮᱸ ᱥᱮ᱾ ᱤᱱᱟᱹ ᱯᱚᱨᱮ ᱡᱩᱫᱤ ᱵᱚᱱ ᱧᱮᱞᱟ, ᱱᱚᱣᱟ ᱠᱤᱱ ᱵᱟᱫ ᱠᱟᱛᱮ ᱞᱟᱛᱟᱨ ᱥᱮᱫ ᱨᱮ ᱞᱟᱹᱭᱫᱟᱭ ᱪᱮᱫ, ᱫᱤᱸᱜᱚᱭ ᱫᱚᱸᱜᱚᱭ ᱠᱟᱱ ᱛᱟᱦᱮᱸᱫ, ᱦᱮᱸ ᱥᱮ᱾ ᱪᱩᱠᱲᱩᱡ, ᱪᱩᱠᱲᱩᱡ ᱫᱚ ᱵᱚᱞᱛᱮ ᱱᱚᱰᱮ ᱫᱚ ᱡᱟᱦᱟᱸ ᱦᱩᱭᱩᱜ ᱠᱟᱱᱟ ᱢᱤᱫᱴᱟᱝ ᱯᱷᱩᱲᱩᱜ ᱞᱮᱠᱟ, ᱥᱟᱠᱟᱢ ᱨᱮᱱᱟᱜ ᱢᱤᱫᱴᱟᱝ ᱯᱷᱩᱲᱩᱜ ᱞᱮᱠᱟ ᱵᱮᱱᱟᱣ ᱠᱟᱛᱮ ᱪᱩᱠᱲᱩᱡ ᱠᱟᱛᱮ, ᱦᱮᱸ ᱥᱮ, ᱢᱮᱱᱫᱚ ᱚᱱᱟ ᱫᱚ ᱦᱟᱺᱰᱤ ᱡᱚᱠᱷᱚᱱ ᱢᱤᱫᱴᱟᱝ ᱥᱟᱠᱟᱢ ᱨᱮ ᱥᱟᱵ ᱠᱟᱛᱮ ᱡᱟᱦᱟᱸ ᱠᱚ ᱪᱤᱠᱟᱹᱭᱮᱫ ᱠᱟᱱᱟ, ᱫᱟᱜ ᱧᱩ ᱚᱠᱛᱚ ᱞᱮᱠᱟ ᱥᱮ ᱦᱟᱺᱰᱤ ᱧᱩ ᱞᱮᱠᱟ ᱪᱩᱠᱲᱩᱡ ᱠᱟᱛᱮ ᱚᱱᱟ, ᱦᱮᱸ, ᱚᱱᱮ ᱚᱱᱠᱟ ᱡᱮ ᱟᱭᱟᱜ ᱢᱚᱱᱮ ᱨᱮᱱᱟᱜ ᱡᱟᱦᱟᱸ ᱚᱱᱟ ᱢᱤᱫ ᱪᱩᱠᱲᱩᱡ, ᱢᱮᱱᱫᱚ ᱪᱩᱠᱲᱩᱡ ᱨᱤᱧ ᱵᱩᱞ ᱞᱮᱱ ᱛᱟᱦᱮᱸ ᱠᱟᱱᱟ᱾ ᱢᱮᱱᱫᱚ ᱡᱩᱫᱤ ᱠᱟᱛᱷᱟ ᱱᱚᱰᱮ ᱱᱚᱝᱠᱟᱱᱟᱜ ᱠᱟᱛᱷᱟ ᱞᱟᱹᱭ ᱦᱚᱪᱚᱭᱮᱫ ᱠᱟᱱᱟ ᱡᱮ ᱢᱤᱫ ᱯᱷᱩᱲᱩᱜ ᱥᱮ ᱢᱤᱫ ᱪᱩᱠᱲᱩᱡ ᱧᱩ ᱛᱮ ᱡᱩᱫᱤ ᱡᱟᱦᱟᱸᱭ ᱚᱱᱟᱛᱮ ᱜᱷᱩᱨᱟᱹᱜ ᱟᱭ, ᱴᱷᱤᱠ ᱚᱱᱠᱟ ᱜᱮ ᱱᱚᱰᱮ ᱩᱱᱤ ᱦᱚᱸ ᱟᱡ ᱜᱟᱛᱮᱭᱟᱜ ᱡᱟᱦᱟᱸ ᱚᱱᱟ ᱥᱚᱸᱫᱷᱟᱲ ᱥᱚ ᱛᱮ ᱠᱤᱱᱛᱩ ᱢᱤᱫ ᱴᱩᱠᱩᱱ ᱡᱟᱦᱟᱸ ᱥᱚᱸᱫᱷᱟᱲ ᱥᱚ ᱥᱮ ᱢᱤᱫ ᱜᱷᱟᱹᱲᱤᱡ ᱡᱟᱦᱟᱸ ᱥᱚᱸᱫᱷᱟᱲ ᱥᱚᱭ ᱧᱟᱢᱮᱫ ᱠᱟᱱᱟ, ᱚᱱᱟᱛᱮ ᱥᱮ ᱩᱱᱤᱭᱟᱜ ᱡᱟᱦᱟᱸ, ᱩᱱᱤ ᱟᱛᱮᱫ ᱜᱮ ᱡᱮᱦᱮᱛᱩ ᱥᱟᱨᱟ ᱜᱷᱟᱹᱲᱤᱡ ᱮ ᱪᱤᱠᱟᱹᱜ ᱠᱟᱱᱟ, ᱩᱱᱤᱭᱟᱜ ᱨᱚᱲ ᱞᱟᱸᱫᱟ ᱥᱮ ᱩᱱᱤᱭᱟᱜ ᱠᱟᱛᱷᱟ ᱜᱮ ᱥᱟᱨᱟ ᱜᱷᱟᱹᱲᱤᱡ ᱩᱭᱦᱟᱹᱨ ᱵᱷᱟᱵᱽᱱᱟᱭᱮᱫ ᱠᱟᱱᱟᱭ, ᱡᱮ ᱩᱱᱤ ᱫᱚ ᱚᱱᱟ ᱞᱮᱠᱟᱛᱮ ᱩᱱᱤ ᱫᱚᱭ, ᱩᱱᱤᱭᱟᱜ ᱤᱫᱤ ᱠᱟᱛᱮᱫ ᱜᱮ ᱪᱤᱠᱟᱹ ᱠᱟᱱᱟᱭ, ᱪᱤᱱᱛᱟᱹ ᱛᱮᱜᱮ ᱩᱱᱤ ᱫᱚᱭ ᱪᱤᱠᱟᱹ ᱠᱟᱱᱟᱭ, ᱵᱩᱞ ᱟᱠᱟᱱᱟᱭ ᱥᱮ ᱢᱮᱱᱫᱚ ᱟᱭᱟᱜ ᱢᱚᱱᱮ ᱢᱳᱦᱤᱱᱤ ᱠᱟᱱ ᱞᱮᱠᱟᱛᱮ ᱚᱱᱠᱟ, ᱦᱮᱸ ᱥᱮ᱾ ᱛᱟᱯᱚᱨᱮ ᱡᱩᱫᱤ ᱵᱚᱱ ᱧᱮᱞᱟ ᱞᱟᱛᱟᱨ ᱨᱮᱱᱟᱜ ᱡᱮ ᱦᱩᱞᱠᱟᱹᱜ ᱦᱟᱞᱟᱭ ᱦᱟᱞᱟᱭ, ᱢᱮᱱᱫᱚ ᱦᱚᱭ ᱨᱮᱱᱟᱜ ᱡᱟᱦᱟᱸ ᱪᱤᱛᱟᱹᱨ, ᱪᱮᱫ ᱜᱷᱚᱴᱚᱱᱟ ᱱᱚᱰᱮ ᱞᱟᱹᱭ ᱦᱚᱪᱚᱭᱮᱫ ᱠᱟᱱᱟ, ᱚᱠᱟ ᱞᱮᱠᱟᱭ ᱦᱚᱭᱮᱫ ᱠᱟᱱᱟ, ᱦᱤᱥᱤᱫ ᱦᱤᱥᱤᱫ, ᱦᱟᱞᱟᱭ ᱦᱟᱞᱟᱭ, ᱦᱩᱰᱩᱨ ᱦᱩᱰᱩᱨ, ᱦᱮᱸ, ᱛᱚ ᱱᱚᱝᱠᱟᱱᱟᱜ ᱠᱟᱛᱷᱟ᱾ ᱛᱟᱯᱚᱨᱮ ᱱᱚᱰᱮ ᱞᱟᱹᱭᱮᱫ ᱠᱟᱱᱟᱭ ᱡᱮ ᱪᱮᱫ ᱮᱢ ᱢᱤᱛᱟᱹᱧ, ᱛᱚ ᱚᱱᱠᱟᱱᱟᱜ ᱠᱟᱛᱷᱟ ᱱᱚᱰᱮ ᱫᱚ ᱵᱟᱹᱱᱩᱜ ᱟᱠᱟᱫᱟ᱾ ᱰᱷᱟᱹᱨᱣᱟᱹᱜ ᱢᱮᱱᱛᱮ ᱡᱟᱦᱟᱸ ᱫᱚᱵᱚᱱ ᱢᱮᱛᱟᱜ ᱠᱟᱱᱟ ᱢᱤᱫᱴᱟᱝ ᱰᱟᱹᱨ, ᱦᱮᱸ ᱥᱮ, ᱵᱟ ᱚᱱᱟᱜᱮ ᱰᱷᱟᱹᱨᱣᱟᱹᱜ ᱵᱚᱱ ᱢᱮᱛᱟᱜ ᱠᱟᱱᱟ᱾ ᱦᱮᱸ, ᱩᱞ ᱰᱷᱟᱹᱨᱣᱟᱹᱜ ᱡᱟᱦᱟᱸ ᱫᱚ ᱵᱟᱯᱞᱟ ᱚᱠᱛᱚ ᱨᱮ ᱪᱷᱟᱢᱰᱟ ᱥᱮ ᱢᱟᱰᱣᱟ ᱵᱮᱱᱟᱣ ᱚᱠᱛᱚ ᱵᱮᱵᱚᱦᱟᱨᱚᱜᱼᱟ, ᱟᱨ ᱡᱟᱦᱟᱸ ᱫᱚ ᱩᱞ ᱥᱟᱠᱟᱢ ᱟᱵᱚ ᱠᱩᱞᱦᱤ ᱨᱮᱱᱟᱜ, ᱛᱤᱱᱟᱹᱜ ᱠᱩᱞᱦᱤ, ᱚᱱᱟ ᱠᱩᱞᱦᱤ ᱨᱮᱱᱟᱜ ᱠᱩᱞᱦᱤ ᱠᱩᱞᱦᱤ ᱛᱮᱵᱚᱱ ᱪᱤᱠᱟᱹᱭᱮᱫ ᱠᱟᱱᱟ, ᱛᱚᱞᱮᱫ ᱠᱟᱱᱟ᱾ ᱦᱮᱸ, ᱵᱚᱞᱚ ᱜᱚᱫᱚᱜ ᱡᱟᱦᱟᱸ ᱠᱩᱞᱦᱤ, ᱚᱸᱰᱮ ᱟᱨ ᱜᱚᱴᱟ ᱠᱩᱞᱦᱤ ᱵᱚᱱ ᱛᱚᱞ ᱠᱩᱲᱟᱹᱣ ᱮᱫᱟ, ᱦᱮᱸ ᱥᱮ᱾ ᱯᱮ ᱴᱷᱮᱱ ᱵᱟᱠᱷᱟᱱ ᱢᱚᱬᱮ ᱴᱷᱮᱱ ᱡᱟᱦᱟᱸ ᱟᱵᱚᱣᱟᱜ ᱥᱮᱨᱣᱟ ᱞᱮᱠᱟᱛᱮ ᱱᱤᱭᱚᱢ ᱢᱮᱱᱟᱜ ᱟᱠᱟᱫᱟ, ᱚᱱᱟ ᱠᱚ ᱛᱚᱞ ᱦᱩᱭᱩᱜᱼᱟ᱾ ᱮᱵᱚᱝ ᱪᱮᱫᱟᱜ ᱛᱚᱞ ᱦᱩᱭᱩᱜᱼᱟ? ᱚᱱᱟ ᱫᱚ ᱩᱞ ᱰᱷᱟᱹᱨᱣᱟᱹᱜ ᱵᱚᱱ ᱛᱚᱞᱮᱫ ᱠᱟᱱᱟ, ᱦᱮᱸ ᱥᱮ᱾ ᱛᱚ ᱚᱱᱟᱜᱮ ᱰᱷᱟᱹᱨᱣᱟᱹᱜ ᱥᱮ ᱰᱟᱹᱨ ᱡᱟᱦᱟᱸ ᱠᱟᱛᱷᱟ ᱱᱚᱰᱮ ᱵᱮᱣᱦᱟᱨᱚᱜ ᱠᱟᱱᱟ᱾ ᱤᱱᱟᱹ ᱯᱚᱨᱮ ᱢᱮᱱᱮᱫ ᱠᱟᱱᱟ ᱯᱚᱛᱟᱢ ᱵᱤᱞᱤ, ᱱᱚᱰᱮ ᱫᱚ ᱠᱤᱱᱛᱩ ᱱᱚᱣᱟ ᱵᱷᱮᱱᱛᱟ ᱠᱟᱛᱷᱟ ᱨᱚᱲ ᱠᱟᱱᱟ᱾ ᱯᱚᱛᱟᱢ ᱵᱤᱞᱤ ᱢᱟᱱᱮ ᱫᱚ ᱦᱩᱭᱩᱜ ᱠᱟᱱᱟ ᱡᱟᱦᱟᱸ ᱫᱚ ᱚᱸᱰᱮ ᱢᱤᱫᱴᱟᱝ ᱪᱤᱠᱟᱹᱜ ᱠᱟᱱᱟ ᱡᱮ ᱤᱛᱩᱫ ᱥᱤᱸᱫᱩᱨ ᱢᱟᱲᱟᱝ ᱚᱠᱛᱚ ᱡᱟᱦᱟᱸ ᱠᱚ ᱮᱯᱮᱢ ᱪᱟᱯᱟᱞᱚᱜ ᱠᱟᱱᱟ, ᱚᱱᱟ ᱠᱟᱛᱷᱟ ᱜᱮ ᱱᱚᱰᱮ ᱫᱚ ᱞᱟᱹᱭᱮᱫ ᱠᱟᱱᱟ, ᱦᱮᱸ ᱥᱮ᱾ ᱛᱟᱯᱚᱨᱮ ᱨᱟᱹᱥᱠᱟᱹ ᱞᱟᱹᱜᱤᱫ ᱤᱧᱟᱹᱜ ᱴᱤᱢᱱᱤᱝ ᱠᱷᱚᱱ, ᱛᱚ ᱛᱟᱨᱯᱚᱨᱮ ᱫᱚ ᱚᱱᱠᱟᱱᱟᱜ ᱠᱳᱱᱳ ᱱᱟᱣᱟ ᱥᱟᱵᱟᱫ ᱥᱮ ᱟᱹᱲᱟᱹ ᱠᱚᱫᱚ ᱵᱟᱹᱱᱩᱜ ᱟᱠᱟᱫᱟ, ᱡᱟᱦᱟᱸ ᱫᱚ ᱚᱱᱟ ᱨᱮᱱᱟᱜ ᱢᱮᱱᱮᱛ ᱵᱟᱝ ᱵᱟᱰᱟᱭᱟᱜ ᱠᱟᱱᱟ ᱥᱮ ᱵᱟᱝ ᱵᱟᱰᱟᱭ ᱵᱟᱹᱱᱩᱜ ᱟᱠᱟᱫᱟ ᱚᱱᱟ ᱨᱮᱱᱟᱜ ᱢᱮᱱᱮᱛ᱾ ᱠᱤᱱᱛᱩ ᱱᱚᱰᱮ ᱫᱚ ᱡᱟᱦᱟᱸ ᱧᱮᱞᱚᱜ ᱠᱟᱱᱟ ᱡᱮ ᱥᱟᱱᱟᱢ ᱜᱮ ᱢᱚᱴᱟᱢᱩᱴᱤ ᱱᱚᱰᱮ ᱫᱚ ᱚᱱᱠᱟᱱᱟᱜ ᱱᱟᱣᱟ ᱥᱟᱵᱟᱫ ᱵᱟᱹᱱᱩᱜ ᱟᱠᱟᱫᱟ᱾ ᱟᱨ ᱱᱚᱣᱟ ᱞᱮᱠᱟᱛᱮ ᱥᱟᱱᱟᱢ ᱦᱚᱲ ᱜᱮ ᱱᱚᱣᱟ ᱨᱮᱱᱟᱜ ᱡᱟᱦᱟᱸ ᱢᱮᱱᱮᱛ ᱫᱚ ᱠᱤᱱᱛᱩ ᱵᱚᱱ ᱵᱩᱡᱷᱟᱹᱣ ᱫᱟᱲᱮᱭᱟᱜ ᱥᱮ ᱵᱟᱰᱟᱭ ᱧᱟᱢ ᱫᱟᱲᱮᱭᱟᱜ ᱠᱟᱱᱟ, ᱦᱮᱸ ᱥᱮ᱾ ᱚᱱᱟ ᱞᱮᱠᱟᱛᱮ ᱱᱚᱣᱟ ᱫᱚ ᱠᱤᱱᱛᱩ ᱚᱱᱠᱟ ᱫᱚ ᱵᱟᱝ ᱞᱟᱹᱠᱛᱤᱜ ᱠᱟᱱᱟ ᱡᱮ ᱢᱮᱱᱮᱛ, ᱦᱮᱸ᱾ ᱮᱨᱯᱚᱨ ᱡᱩᱫᱤ ᱱᱚᱣᱟ ᱚᱱᱚᱬᱦᱮ ᱤᱫᱤ ᱠᱟᱛᱮ ᱡᱟᱦᱟᱸᱭᱟᱜ ᱠᱩᱠᱞᱤ ᱛᱟᱦᱮᱱᱟ, ᱦᱮᱸ, ᱛᱚ ᱟᱯᱮ ᱠᱚᱢᱮᱱᱴ ᱛᱟᱞᱟ ᱛᱮᱯᱮ ᱢᱮᱱ ᱫᱟᱲᱮᱭᱟᱜᱼᱟ ᱡᱮ, ᱟᱨ ᱱᱚᱣᱟ ᱡᱟᱦᱟᱸ ᱚᱱᱚᱬᱦᱮ ᱯᱟᱲᱦᱟᱣ ᱟᱠᱷᱲᱟ ᱥᱮ ᱞᱟᱭᱤᱵᱷ ᱠᱞᱟᱥ ᱛᱟᱞᱟᱛᱮ ᱡᱟᱦᱟᱸ ᱠᱚ ᱚᱱᱚᱬᱦᱮ ᱯᱟᱲᱦᱟᱣ ᱦᱩᱭᱩᱜ ᱠᱟᱱᱟ, ᱱᱚᱣᱟ ᱨᱮᱱᱟᱜ ᱡᱩᱫᱤ ᱟᱯᱮ ᱱᱳᱴᱥ ᱞᱟᱹᱠᱛᱤᱜᱼᱟ, ᱮᱸᱰᱮᱠᱷᱟᱱ ᱠᱚᱢᱮᱱᱴ ᱛᱟᱞᱟᱛᱮ ᱵᱟᱰᱟᱭ ᱦᱚᱪᱚᱧ ᱯᱮ᱾ ᱟᱨ ᱱᱚᱣᱟ ᱞᱟᱭᱤᱵᱷ ᱠᱞᱟᱥ ᱚᱠᱟ ᱞᱮᱠᱟ ᱯᱮ ᱵᱩᱡᱷᱟᱹᱣᱮᱫ ᱠᱟᱱᱟ, ᱚᱱᱟ ᱦᱚᱸ ᱞᱟᱹᱭᱛᱮ, ᱠᱚᱢᱮᱱᱴ ᱛᱟᱞᱟᱛᱮ ᱞᱟᱹᱭ ᱛᱟᱵᱚᱱ ᱯᱮ, ᱦᱮᱸ ᱥᱮ᱾ ᱟᱨ ᱚᱠᱟ ᱞᱮᱠᱟᱱᱟᱜ ᱵᱷᱤᱰᱤᱭᱳ ᱠᱚ ᱞᱟᱹᱠᱛᱤᱜᱼᱟ, ᱚᱱᱟ ᱦᱚᱸ ᱠᱚᱢᱮᱱᱴ ᱛᱟᱵᱚᱱ ᱯᱮ᱾ ᱟᱨ ᱡᱟᱦᱟᱸᱭ ᱱᱟᱣᱟ ᱠᱟᱱᱟ ᱯᱮ, ᱱᱚᱣᱟ ᱪᱮᱱᱮᱞ ᱡᱚᱨᱩᱨ ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ, ᱦᱮᱸ ᱥᱮ, ᱡᱟᱛᱮ ᱤᱧ ᱱᱚᱝᱠᱟᱱᱟᱜ ᱵᱷᱤᱰᱤᱭᱳ ᱠᱚᱨᱟᱣ ᱨᱮ ᱩᱫᱽᱜᱟᱹᱣ ᱤᱧ ᱧᱟᱢ ᱢᱟ᱾ ᱚᱱᱟ ᱜᱮ ᱟᱯᱮ ᱴᱷᱮᱱ ᱠᱷᱚᱱᱤᱧ ᱪᱤᱠᱟᱹᱜ ᱠᱟᱱᱟ, ᱟᱥᱚᱜ ᱠᱟᱹᱱᱟᱹᱧ, ᱦᱮᱸ ᱥᱮ᱾ ᱡᱟᱭᱦᱳᱠ ᱠᱟᱱᱟ, ᱱᱚᱣᱟ ᱚᱱᱚᱬᱦᱮ ᱯᱟᱲᱦᱟᱣ ᱟᱠᱷᱲᱟ ᱫᱚ ᱱᱚᱰᱮ ᱜᱮ ᱢᱩᱪᱟᱹᱫ ᱟᱠᱟᱱᱟ᱾ ᱛᱚ ᱴᱷᱤᱠ ᱱᱚᱝᱠᱟ ᱜᱮ ᱟᱨᱚ ᱜᱟᱯᱟ ᱫᱚ ᱥᱳᱢᱵᱟᱨ ᱠᱟᱱᱟ, ᱜᱟᱯᱟ ᱟᱹᱭᱩᱵ ᱵᱮᱲᱟ ᱫᱚ ᱦᱩᱭᱩᱜᱼᱟ ᱥᱮ ᱵᱟᱝ ᱦᱩᱭᱩᱜᱼᱟ, ᱛᱚ ᱚᱱᱟ ᱜᱟᱯᱟ ᱛᱚᱧ ᱵᱟᱲᱟᱭ ᱦᱚᱪᱚ ᱯᱮᱭᱟ᱾ ᱟᱨ ᱥᱚᱢᱵᱷᱚᱵᱚᱛᱚ ᱡᱟᱦᱟᱸᱧ ᱞᱟᱹᱭ ᱢᱮᱱ ᱠᱟᱫᱟ ᱡᱮ ᱟᱹᱭᱩᱵ ᱵᱮᱲᱟ ᱫᱚ ᱥᱳᱢᱵᱟᱨ ᱟᱨ ᱥᱩᱠᱨᱚᱵᱟᱨ ᱫᱚ ᱠᱤᱱᱛᱩ ᱵᱟᱝ ᱦᱩᱭᱩᱜᱼᱟ, ᱦᱮᱸ ᱥᱮ᱾ ᱡᱩᱫᱤ ᱜᱟᱯᱟ ᱡᱩᱫᱤ ᱠᱳᱱᱳ ᱠᱟᱨᱚᱱ ᱛᱮ ᱦᱩᱭᱩᱜᱼᱟ, ᱮᱸᱰᱮᱠᱷᱟᱱ ᱚᱱᱟ ᱦᱚᱸᱧ ᱵᱟᱰᱟᱭ ᱦᱚᱪᱚ ᱯᱮᱭᱟ᱾ ᱟᱨ ᱵᱟᱠᱷᱟᱱ ᱥᱮᱛᱟᱜ ᱨᱮᱱᱟᱜ ᱡᱟᱦᱟᱸ ᱞᱟᱭᱤᱵᱷ ᱠᱞᱟᱥ, ᱚᱱᱟ ᱫᱚ ᱦᱚᱭᱛᱳ ᱦᱩᱭᱩᱜᱼᱟ ᱥᱮ ᱵᱟᱝ ᱦᱩᱭᱩᱜᱼᱟ᱾ ᱟᱨ ᱡᱩᱫᱤ ᱦᱩᱭᱩᱜ ᱠᱷᱟᱱ, ᱢᱚᱴᱟᱢᱩᱴᱤ 7ᱴᱟ ᱠᱷᱚᱱ 8ᱴᱟ ᱢᱩᱫᱽᱨᱮ, ᱟᱨ ᱵᱟᱝᱠᱷᱟᱱ ᱢᱚᱱᱮ ᱯᱮ ᱡᱮ ᱜᱟᱯᱟ ᱦᱚᱸ ᱠᱤᱱᱛᱩ ᱥᱮᱛᱟᱜ ᱦᱚᱸ ᱠᱤᱱᱛᱩ ᱞᱟᱭᱤᱵᱷ ᱠᱞᱟᱥ ᱫᱚ ᱵᱟᱝ ᱦᱩᱭ ᱫᱟᱲᱮᱭᱟᱜᱼᱟ, ᱦᱮᱸ ᱥᱮ᱾ ᱦᱩᱭᱩᱜ ᱠᱷᱟᱱ ᱱᱚᱣᱟ ᱡᱟᱦᱟᱸ 7ᱴᱟ ᱠᱷᱚᱱᱟᱜ 8ᱴᱟ ᱢᱩᱫᱽᱨᱮ ᱞᱟᱭᱤᱵᱷ ᱠᱞᱟᱥ ᱦᱩᱭ ᱨᱮᱱᱟᱜ ᱡᱟᱦᱟᱸ ᱴᱟᱭᱤᱢ ᱠᱟᱱᱟ, ᱱᱚᱣᱟ ᱜᱮ, ᱦᱮᱸ᱾ ᱛᱚ ᱢᱟ ᱮᱱᱠᱷᱟᱱ ᱛᱮᱦᱮᱧᱟᱜ ᱡᱟᱦᱟᱸ ᱞᱟᱭᱤᱵᱷ ᱠᱞᱟᱥ ᱫᱚ ᱱᱚᱰᱮ ᱜᱮ ᱢᱩᱪᱟᱹᱫ ᱦᱩᱭᱩᱜᱼᱟ᱾ ᱟᱨ ᱥᱟᱱᱟᱢ ᱠᱚᱜᱮ ᱥᱟᱹᱜᱩᱱ ᱧᱤᱫᱟᱹ ᱢᱮᱱ ᱠᱟᱛᱮ ᱛᱮᱦᱮᱧᱟᱜ ᱞᱟᱭᱤᱵᱷ ᱠᱞᱟᱥ ᱫᱚ ᱱᱚᱰᱮ ᱜᱤᱧ ᱢᱩᱪᱟᱹᱫ ᱮᱫᱟ᱾ ᱢᱟ ᱮᱱᱠᱷᱟᱱ᱾